ᱵᱟᱝᱠᱷᱟᱱ ᱵᱟᱝ᱾ ᱥᱚᱛᱚ ᱫᱚ ᱢᱮᱱᱟᱜᱼᱟ ᱟᱞᱮ ᱴᱷᱮᱱ᱾ ᱥᱚᱛᱚ ᱢᱮᱱᱟᱜᱼᱟ? ᱦᱚᱸ, ᱢᱮᱱᱟᱜᱼᱟ᱾ ᱟᱪᱪᱷᱟ᱾ ᱥᱚᱛᱚ ᱫᱚ ᱢᱮᱱᱟᱜ ᱛᱟᱞᱮᱭᱟ ᱟᱞᱮ ᱴᱷᱮᱱ᱾ ᱦᱳᱭ, ᱦᱳᱭ᱾ ᱟᱫᱚ ᱱᱚᱣᱟ ᱠᱚᱨᱮᱱᱟᱜ ᱥᱚᱞᱵᱷ ᱥᱚᱢᱟᱫᱷᱟᱱ ᱞᱮᱠᱟᱱᱟᱜ ᱡᱟᱦᱟᱱᱟᱜ ᱠᱚ ᱪᱮᱫ ᱠᱚᱵᱚ ᱩᱭᱦᱟᱹᱨ ᱠᱮᱜᱼᱟ? ᱠᱳᱨᱴ ᱨᱮᱜᱮ? ᱢᱟᱱᱮ ᱟᱵᱚ ᱱᱚᱝᱠᱟ ᱥᱚᱢᱟᱫᱷᱟᱱ ᱛᱟᱞᱟ ᱛᱮᱫᱚ ᱦᱟᱸᱜ ᱵᱟᱝᱜᱮ? ᱟᱫᱚ ᱱᱤᱛ ᱢᱟ ᱠᱮᱥ ᱴᱷᱤᱠ ᱠᱟᱱ, ᱱᱚᱰᱮ ᱥᱚᱢᱟᱫᱷᱟᱱ ᱠᱟᱛᱮ ᱢᱟ ᱵᱟᱭ ᱜᱟᱱᱚᱜ ᱠᱟᱱ ᱫᱚ, ᱩᱱᱟᱹᱝ ᱰᱷᱮᱨ ᱠᱷᱤᱛᱤ ᱠᱟᱱᱟ, ᱯᱟᱪᱮᱫ ᱞᱮ ᱧᱟᱢ ᱨᱩᱣᱟᱹᱲ ᱦᱚᱪᱚ ᱫᱟᱲᱮᱭᱟᱞᱮ ᱠᱷᱟᱱ᱾ ᱟᱪᱪᱷᱟ᱾ ᱦᱮᱸ? ᱢᱟᱱᱮ ᱱᱟᱦᱟᱜ ᱟᱵᱚ ᱫᱚ, ᱢᱟᱱᱮ ᱠᱳᱨᱴ ᱠᱩᱪᱟᱹᱨᱤ ᱨᱮ ᱡᱟᱦᱟᱱᱟᱜ ᱯᱷᱟᱭᱥᱟᱞᱟ ᱮᱢ ᱞᱮᱠᱷᱟᱱ ᱯᱟᱪᱮᱫ ᱠᱷᱮᱛᱤ ᱯᱩᱨᱚᱱ ᱵᱚ ᱧᱟᱢ ᱫᱟᱲᱮᱭᱟᱜᱼᱟ᱾ ᱦᱳᱭ᱾ ᱚᱱᱟ ᱜᱮ᱾ ᱱᱚᱰᱮ ᱫᱚ ᱦᱟᱸᱜ ᱠᱚ ᱮᱢᱟ ᱞᱮᱭᱟ, ᱵᱟᱠᱚ ᱮᱢᱟ ᱞᱮᱭᱟ, ᱪᱮᱫ ᱞᱮᱠᱟ ᱨᱮᱢ ᱞᱟᱹᱭ ᱫᱟᱲᱮᱭᱟᱜᱼᱟ? ᱦᱳᱭ, ᱦᱳᱭ᱾ ᱦᱩᱲᱩ ᱦᱚᱸ ᱵᱟᱠᱚ ᱤᱨ ᱦᱚᱪᱚ ᱞᱮᱭᱟ᱾ ᱟᱨ ᱱᱚᱜᱼᱚᱭ ᱦᱚᱨ ᱠᱚᱨᱮ ᱦᱚᱸ ᱠᱚ ᱮᱥᱮᱫ ᱠᱮᱫ ᱞᱮᱭᱟ᱾ ᱦᱳᱭ, ᱦᱳᱭ᱾ ᱥᱚᱨᱠᱟᱨ ᱨᱮᱭᱟᱜ ᱫᱟᱜ ᱦᱚᱸ ᱵᱟᱠᱚ ᱧᱩ ᱦᱚᱪᱚ ᱟᱞᱮ ᱠᱟᱱᱟ᱾ ᱦᱟᱱᱟ ᱢᱟᱱᱜᱚᱲ ᱠᱷᱚᱱ ᱞᱮ ᱟᱹᱜᱩᱭᱮᱫᱼᱟ, ᱮᱴᱟᱜ ᱥᱤᱢᱟᱹ ᱠᱷᱚᱱ᱾ ᱟᱪᱪᱷᱟ᱾ ᱟᱞᱮᱭᱟᱜ ᱫᱚᱥ ᱢᱟᱠᱚ ᱞᱟᱹᱭ ᱟᱠᱟᱫ ᱞᱮ, ᱱᱚᱝᱠᱟ ᱱᱚᱝᱠᱟ ᱫᱚᱥ ᱟᱨ ᱪᱮᱫ, ᱟᱨ ᱚᱱᱟ ᱫᱚᱥ ᱜᱮ ᱯᱟᱪᱮ᱾ ᱟᱨ ᱤᱧ ᱦᱚᱸ ᱪᱮᱫ ᱤᱧ ᱢᱮᱱᱟ? ᱦᱳᱭ, ᱟᱫᱚ ᱯᱟᱪᱷᱮ ᱱᱚᱝᱠᱟ ᱦᱚᱸ ᱥᱚᱞᱤᱭᱩᱥᱚᱱ ᱧᱮᱞᱚᱜᱼᱟ, ᱥᱚᱢᱟᱫᱷᱟᱱ ᱧᱮᱞᱚᱜᱼᱟ, ᱡᱟᱦᱟᱸ ᱫᱚ ᱡᱩᱫᱤ ᱯᱟᱪᱮᱫ ᱱᱚᱰᱮ ᱵᱚ ᱜᱟᱯᱟᱞᱢᱟᱨᱟᱣ ᱢᱤᱫ ᱞᱮᱱᱠᱷᱟᱱ ᱱᱚᱣᱟ ᱠᱷᱮᱛᱤ ᱯᱩᱨᱚᱱ ᱦᱚᱸ ᱧᱟᱢ ᱫᱟᱲᱮᱭᱟᱜᱼᱟ ᱯᱟᱪᱮᱫ᱾ ᱦᱮᱸ ᱪᱚ ᱧᱟᱢᱚᱜᱼᱟ ᱥᱮ ᱵᱟᱝᱟ, ᱪᱮᱫ ᱞᱮᱠᱟ ᱨᱮᱢ ᱞᱟᱹᱭ ᱫᱟᱲᱮᱭᱟᱜᱼᱟ? ᱟᱜᱟᱢᱤ ᱫᱤᱱ ᱨᱮ, ᱟᱜᱟᱢᱤ ᱫᱤᱱ ᱨᱮᱢᱟ ᱱᱚᱝᱠᱟ ᱠᱚᱥᱴᱚ ᱠᱟᱛᱮ ᱦᱚᱸ ᱠᱷᱮᱛᱤ ᱯᱩᱨᱚᱱ ᱵᱟᱠᱚ ᱧᱟᱢ ᱟᱠᱟᱫ ᱜᱮ ᱞᱚᱜᱚᱱ ᱪᱤᱠᱟᱹ ᱜᱚᱫᱚᱜᱼᱟ᱾ ᱦᱳᱭ, ᱦᱳᱭ᱾ ᱟᱞᱮ ᱢᱚᱴᱟᱢᱩᱴᱤ 75 ᱠᱩᱭᱤᱱᱴᱟᱞ ᱫᱚᱨᱠᱟᱨ ᱠᱟᱱᱟ᱾ ᱤᱱᱟᱹᱝ ᱥᱮ ᱦᱩᱲᱩ, ᱤᱱᱟᱹᱝ ᱡᱩᱫᱤ ᱯᱮ ᱩᱴᱷᱟᱹᱣ ᱫᱟᱲᱮᱭᱟᱞᱮ ᱠᱷᱟᱱ ᱥᱚᱛᱚ ᱠᱟᱛᱷᱟ ᱞᱮ ᱞᱟᱹᱭᱟ, ᱟᱨ ᱵᱟᱝᱠᱷᱟᱱ ᱵᱟᱝ᱾ ᱥᱚᱛᱚ ᱫᱚ ᱢᱮᱱᱟᱜᱼᱟ ᱟᱞᱮ ᱴᱷᱮᱱ᱾ ᱥᱚᱛᱚ ᱢᱮᱱᱟᱜᱼᱟ? ᱦᱚᱸ, ᱢᱮᱱᱟᱜᱼᱟ᱾ ᱟᱪᱪᱷᱟ᱾ ᱥᱚᱛᱚ ᱫᱚ ᱢᱮᱱᱟᱜ ᱛᱟᱞᱮᱭᱟ ᱟᱞᱮ ᱴᱷᱮᱱ᱾ ᱟᱫᱚ ᱚᱱᱟᱜᱮ ᱵᱟᱲᱟᱭ ᱥᱟᱱᱟ ᱠᱟᱱᱟ ᱦᱩᱱᱟᱹᱝ᱾ ᱵᱟᱝ, ᱛᱟᱭᱱᱚᱢ ᱛᱮᱱᱟᱜ ᱯᱮ ᱵᱟᱲᱟᱭ ᱠᱚ, ᱟᱞᱮ ᱞᱮ ᱩᱢ ᱞᱮᱱ ᱜᱮᱭᱟ, ᱛᱚᱵᱮ ᱮᱱᱟ ᱵᱟᱲᱟᱭᱚᱜᱼᱟ᱾ 7 ᱯᱷᱩᱴ᱾ ᱦᱳᱭ᱾ ᱟᱹᱞᱤᱧ ᱛᱮᱫᱚ ᱥᱚᱛᱚ ᱠᱟᱛᱷᱟ ᱫᱚ ᱵᱟᱞᱮ ᱞᱟᱹᱭᱟ᱾ ᱦᱳᱭ, ᱟᱫᱚ ᱵᱚᱨᱚᱝ ᱵᱟᱞᱮ ᱨᱚᱲᱟ, ᱚᱱᱠᱟ ᱠᱚᱸᱫᱟᱭ ᱞᱮᱠᱟ ᱜᱮᱞᱮ ᱛᱟᱦᱮᱸ ᱯᱮ, ᱛᱚᱵᱮ ᱨᱮᱦᱚᱸ ᱱᱤᱛ ᱫᱚ ᱥᱚᱛᱚ ᱠᱟᱛᱷᱟ ᱫᱚ ᱱᱟᱜ ᱵᱟᱞᱮ ᱞᱟᱹᱭ ᱦᱚᱪᱚ᱾ ᱢᱟᱱᱮ ᱥᱚᱛᱚ ᱠᱟᱛᱷᱟ ᱫᱚ ᱡᱟᱦᱟᱸ ᱛᱤᱱᱟᱹᱜ ᱨᱮᱦᱚᱸ ᱵᱟᱭ ᱯᱚᱴᱮᱞᱚᱜ ᱜᱮᱭᱟ᱾ ᱦᱚᱸ, ᱡᱟᱦᱟᱸ ᱛᱤᱱᱟᱹᱜ ᱵᱚ ᱟᱞᱮ ᱞᱮ ᱩᱢ ᱞᱮᱱᱠᱷᱟᱱ ᱞᱮ ᱯᱚᱴᱮᱞᱟ᱾ ᱟᱪᱪᱷᱟ᱾ ᱟᱫᱚ ᱩᱱ ᱡᱚᱠᱷᱟᱱ ᱟᱯᱮ ᱪᱮᱫ ᱯᱮ ᱮᱢᱮᱜᱼᱟ, ᱪᱮᱫ ᱞᱮᱠᱟ ᱵᱤᱪᱟᱹᱨ ᱦᱩᱭᱩᱜᱼᱟ, ᱚᱱᱟ ᱫᱚ ᱟᱯᱮ ᱯᱮ ᱵᱟᱲᱟᱭ ᱫᱟᱲᱮᱭᱟᱜᱼᱟ᱾ ᱦᱳᱭ, ᱦᱳᱭ᱾ ᱦᱮᱸ᱾ ᱟᱫᱚ ᱚᱱᱮ ᱱᱟᱦᱟᱜ ᱥᱚᱛᱚ ᱠᱟᱛᱷᱟ ᱫᱚ ᱱᱟᱦᱟᱜ ᱵᱟᱞᱮ ᱞᱟᱹᱭᱟ᱾ ᱦᱳᱭ, ᱟᱫᱚ ᱱᱟᱦᱟᱜ ᱚᱱᱮ ᱱᱟᱦᱟᱜ ᱜᱟᱞᱢᱟᱨᱟᱣ ᱛᱟᱞᱟ ᱛᱮᱜᱮ ᱡᱩᱫᱤ ᱥᱟᱸᱜᱮ ᱦᱚᱲ ᱥᱟᱢᱟᱝ ᱨᱮ ᱡᱩᱫᱤ ᱞᱟᱹᱯᱟᱹᱭᱚᱜᱼᱟ, ᱮᱱᱠᱷᱟᱱ ᱯᱟᱪᱮᱫ ᱪᱚ ᱱᱚᱣᱟ ᱥᱚᱢᱟᱫᱷᱟᱱ ᱦᱚᱸᱵᱚ ᱯᱟᱱᱛᱮ ᱧᱟᱢᱟ ᱵᱚ ᱩᱭᱦᱟᱹᱨᱟ᱾ ᱟᱫᱚ ᱟᱵᱚ ᱵᱚ ᱡᱟᱦᱟᱸ ᱟᱞᱮ ᱦᱚᱸᱞᱮ ᱜᱟᱞᱢᱟᱨᱟᱣ ᱵᱟᱲᱟᱭ ᱜᱮᱭᱟ᱾ ᱟᱫᱚ ᱛᱮᱦᱮᱧ ᱢᱟ ᱟᱹᱛᱩ ᱦᱚᱲᱟᱜ ᱠᱟᱛᱷᱟ ᱠᱚ ᱟᱸᱡᱚᱢ ᱵᱟᱲᱟ ᱠᱟᱛᱮ ᱜᱮ ᱱᱟᱦᱟᱜ ᱞᱮ ᱜᱟᱞᱢᱟᱨᱟᱣ ᱠᱟᱱᱟ᱾ ᱦᱳᱭ᱾ ᱮᱱᱠᱷᱟᱱ ᱟᱞᱮ ᱢᱟ ᱢᱤᱫ ᱛᱚᱨᱯᱷᱟ ᱜᱮ ᱦᱟᱸᱜ ᱞᱮ ᱩᱭᱦᱟᱹᱨᱮᱜᱼᱟ ᱱᱟᱦᱟᱜ᱾ ᱟᱞᱮ ᱢᱟᱠᱚ ᱵᱟᱪᱷᱟᱣ ᱟᱠᱟᱫ ᱞᱮᱭᱟ ᱫᱩᱥᱤ, ᱡᱟᱦᱟᱸ ᱠᱚ ᱟᱲᱟᱜᱟ, ᱟᱞᱮ ᱫᱩᱥᱤ ᱪᱮᱛᱟᱱ ᱨᱮᱜᱮ ᱟᱲᱟᱜ ᱠᱚ᱾ ᱦᱳᱭ᱾ ᱥᱚᱛᱚ ᱫᱚ ᱟᱞᱮ ᱫᱚ ᱵᱟᱹᱱᱩᱜ ᱞᱮᱭᱟ, ᱟᱞᱮ ᱫᱚ ᱮᱠᱫᱚᱢ ᱫᱩᱥᱤ ᱠᱟᱱ ᱜᱮᱭᱟᱞᱮ᱾ ᱟᱫᱚ ᱚᱱᱟ ᱜᱮ ᱱᱟᱦᱟᱜ ᱥᱟᱹᱨᱤᱭᱟᱜ ᱵᱟᱝ ᱵᱟᱲᱟᱭ ᱞᱮᱠᱷᱟᱱ ᱢᱟ ᱦᱟᱸᱜ ᱟᱞᱮ ᱦᱚᱸ ᱪᱤᱠᱟᱹ ᱛᱮᱞᱮ ᱢᱮᱱ ᱫᱟᱲᱮᱭᱟᱜᱼᱟ? ᱟᱫᱚ ᱡᱟᱦᱟᱸ ᱱᱟᱦᱟᱜ ᱟᱸᱡᱚᱢᱚᱜᱼᱟ, ᱤᱱᱟᱹ ᱜᱮ ᱱᱟᱦᱟᱜ ᱠᱟᱛᱷᱟ ᱵᱚ ᱨᱚᱲᱟ᱾ ᱟᱫᱚ ᱟᱨ ᱢᱤᱫ ᱯᱟᱦᱴᱟ ᱠᱷᱚᱱ ᱡᱩᱫᱤ ᱵᱟᱭ ᱟᱸᱡᱚᱢᱚᱜᱼᱟ, ᱮᱱᱠᱷᱟᱱ ᱵᱟᱵᱚ ᱨᱚᱲ ᱫᱟᱲᱮᱭᱟᱜ ᱠᱟᱱᱟ᱾ ᱥᱚᱛᱚ ᱠᱟᱛᱷᱟ ᱵᱟᱞᱮ ᱞᱟᱹᱭᱟ᱾ ᱟᱫᱚ ᱥᱚᱛᱚ ᱠᱟᱛᱷᱟ ᱡᱩᱫᱤ ᱵᱟᱵᱚ ᱞᱟᱹᱭᱟ, ᱮᱱᱠᱷᱟᱱ ᱚᱠᱟ ᱞᱮᱠᱟ ᱨᱮ ᱱᱟᱦᱟᱜ ᱥᱚᱢᱟᱫᱷᱟᱱ ᱛᱟᱵᱚᱱ ᱫᱚ ᱦᱩᱭᱩᱜᱼᱟ? ᱟᱫᱚ ᱱᱤᱛ ᱢᱟ ᱦᱟᱭᱠᱳᱨᱴ ᱪᱟᱹᱞᱩ ᱟᱠᱟᱱᱟ᱾ ᱦᱳᱭ, ᱦᱳᱭ᱾ ᱦᱮᱸ, ᱦᱟᱭᱠᱳᱨᱴ ᱨᱮ ᱪᱮᱫ ᱥᱚᱛᱚ ᱠᱟᱛᱷᱟ ᱚᱰᱚᱠᱚᱜᱼᱟ, ᱚᱱᱟ ᱜᱮ ᱱᱟᱦᱟᱜ ᱞᱮ ᱢᱮᱱᱟ᱾ ᱟᱪᱪᱷᱟ᱾ ᱢᱟᱱᱮ ᱟᱵᱚᱣᱟᱜ ᱯᱩᱨᱟᱹ ᱯᱟᱹᱛᱭᱟᱹᱣ ᱢᱮᱱᱟᱜ ᱟᱠᱟᱫ ᱜᱮᱭᱟ, ᱦᱟᱭᱠᱳᱨᱴ ᱜᱮ ᱟᱵᱚ ᱱᱟᱦᱟᱜ ᱥᱟᱢᱴᱟᱣ ᱫᱟᱲᱮᱭᱟᱵᱚᱱᱟ ᱟᱨ ᱵᱮᱥ ᱰᱟᱦᱟᱨᱮ ᱩᱫᱩᱜ ᱫᱟᱲᱮᱭᱟᱵᱚᱱᱟ ᱱᱟᱦᱟᱜ᱾ ᱟᱪᱪᱷᱟ᱾ ᱟᱵᱚᱣᱟᱜ ᱩᱭᱦᱟᱹᱨ ᱱᱟᱦᱟᱜ᱾ ᱦᱮᱸ᱾ ᱦᱟᱭᱠᱳᱨᱴ ᱠᱟᱱᱟ, ᱢᱟᱱᱮ ᱱᱤᱛ ᱫᱚ ᱚᱸᱰᱮ ᱵᱤᱪᱟᱹᱨ ᱪᱟᱵᱟ ᱠᱟᱛᱮ ᱦᱟᱭᱠᱳᱨᱴ ᱨᱮ ᱠᱷᱚᱱᱟᱜ ᱵᱤᱪᱟᱹᱨ ᱟᱹᱜᱩ ᱞᱟᱹᱜᱤᱫ ᱦᱚᱸ ᱟᱹᱰᱤ ᱠᱚᱥᱴᱚ ᱜᱮᱭᱟ᱾ ᱦᱳᱭ, ᱦᱳᱭ᱾ ᱟᱫᱚ ᱚᱱᱟ ᱢᱟ ᱱᱟᱯᱟᱭ ᱠᱟᱛᱷᱟ ᱠᱟᱱᱟ᱾ ᱟᱫᱚ ᱚᱱᱟ ᱦᱟᱭᱠᱳᱨᱴ ᱨᱮᱦᱚᱸ ᱱᱟᱦᱟᱜ ᱱᱚᱣᱟ ᱥᱟᱹᱨᱤ ᱠᱟᱛᱷᱟ ᱢᱟ ᱱᱟᱦᱟᱜ ᱵᱤᱱ ᱞᱟᱹᱭ ᱜᱮᱭᱟ ᱱᱟᱦᱟᱜ᱾ ᱦᱮᱸ, ᱥᱟᱹᱨᱤ ᱠᱟᱛᱷᱟ ᱫᱚ ᱟᱫᱚ ᱚᱸᱰᱮ ᱫᱚ ᱞᱟᱹᱭ ᱪᱟᱵᱟ ᱟᱠᱟᱱᱟ᱾ ᱦᱳᱭ, ᱦᱳᱭ᱾ ᱚᱸᱰᱮ ᱫᱚ ᱥᱟᱹᱨᱤ ᱠᱟᱛᱷᱟ ᱪᱮᱫ? ᱤᱧ ᱪᱟᱞᱟᱣ ᱧᱚᱜ ᱠᱟᱱᱟ᱾ ᱟᱫᱚ ᱚᱱᱟ ᱢᱟ ᱦᱳᱭ ᱜᱮ᱾ ᱟᱫᱚ ᱦᱟᱭᱠᱳᱨᱴ ᱨᱮᱢᱟ ᱥᱟᱹᱨᱤ ᱠᱟᱛᱷᱟ ᱱᱟᱦᱟᱜ ᱵᱚ ᱞᱟᱹᱭ ᱜᱮᱭᱟ᱾ ᱟᱫᱚ ᱚᱱᱟ ᱢᱟᱲᱟᱝ ᱨᱮ ᱱᱚᱰᱮ ᱜᱮᱵᱚ ᱞᱟᱹᱭ ᱞᱮᱠᱷᱟᱱ ᱢᱟ ᱦᱩᱱᱟᱹᱝ ᱱᱟᱯᱟᱭ ᱠᱚᱜᱼᱟ᱾ ᱟᱫᱚ ᱴᱷᱤᱠ ᱜᱮᱭᱟ ᱱᱟᱦᱟᱜ, ᱚᱱᱟ ᱥᱟᱹᱨᱤ ᱠᱟᱛᱷᱟ ᱱᱟᱦᱟᱜ ᱵᱟᱲᱟᱭ ᱦᱚᱪᱚ ᱵᱚᱱ ᱯᱮ ᱱᱟᱦᱟᱜ᱾ ᱦᱳᱭ, ᱟᱫᱚ ᱥᱟᱹᱨᱤ ᱠᱟᱛᱷᱟ ᱱᱟᱜ ᱵᱟᱲᱟᱭ ᱦᱚᱪᱚ ᱵᱚᱱ ᱯᱮ ᱦᱟᱸᱜ᱾ ᱟᱨ ᱟᱵᱚ ᱪᱮᱛᱟᱱ ᱨᱮ ᱨᱟᱹᱜᱤ ᱨᱳᱜᱽᱫᱷᱟ ᱟᱨ ᱪᱮᱫ ᱵᱚᱱ, ᱦᱳᱭ, ᱦᱳᱭ, ᱦᱳᱭ᱾ ᱦᱳᱭ, ᱢᱟᱱᱮ ᱱᱟᱦᱟᱜ, ᱟᱨ ᱪᱮᱫ ᱵᱚᱱ ᱢᱮᱱ ᱫᱟᱲᱮᱭᱟᱜᱼᱟ? ᱦᱳᱭ, ᱴᱷᱤᱠ ᱜᱮᱭᱟ, ᱚᱱᱟ ᱠᱚ ᱦᱟᱸᱜ ᱵᱟᱲᱟᱭ ᱦᱚᱪᱚ ᱵᱚᱱ ᱯᱮ ᱦᱟᱸᱜ ᱛᱚᱵᱮ ᱱᱟᱦᱟᱜ, ᱟᱨ ᱡᱟᱦᱟᱱᱟᱜ ᱯᱷᱚᱭᱥᱟᱞᱟᱜ ᱠᱟᱱᱟ, ᱚᱱᱟ ᱢᱟ ᱵᱟᱲᱟᱭ ᱜᱮᱭᱟ ᱵᱚᱱ ᱦᱟᱸᱜ᱾ ᱦᱳᱭ, ᱦᱳᱭ᱾ ᱢᱟᱲᱟᱝ ᱫᱚ ᱟᱯᱮ ᱫᱚ ᱴᱷᱤᱠ ᱜᱮᱯᱮ ᱛᱟᱦᱮᱸ ᱞᱮᱱᱟ, ᱦᱮᱸ ᱥᱮ? ᱦᱚᱸ, ᱟᱞᱮ ᱫᱚ ᱴᱷᱤᱠ ᱜᱮ᱾ ᱱᱩᱭ ᱵᱚᱸᱜᱟ ᱛᱟᱞᱟ ᱟᱠᱟᱱ ᱠᱷᱚᱱᱟᱜ ᱤᱱᱟᱹ ᱦᱤᱞᱳᱜ ᱠᱷᱚᱱᱟᱜ ᱟᱞᱮᱭᱟᱜ ᱫᱚ ᱮᱴᱠᱮᱴᱚᱬᱮ, ᱟᱞᱮ ᱚᱲᱟᱜ ᱨᱮᱭᱟᱜ ᱫᱚ᱾ ᱟᱞᱮ ᱵᱟᱨ ᱦᱚᱲ ᱫᱚ, ᱟᱞᱮ ᱫᱚ ᱱᱤᱨᱫᱳᱥᱤ ᱜᱮᱭᱟᱞᱮ᱾ ᱤᱱᱤ ᱢᱤᱫᱴᱟᱝ ᱫᱳᱥᱤ ᱫᱚ ᱢᱟᱲᱟᱝ ᱫᱚᱭ ᱛᱟᱦᱮᱸ ᱠᱟᱱᱟ᱾ ᱦᱳᱭ, ᱱᱩᱭ ᱱᱟᱦᱟᱜ ᱡᱟᱦᱟᱸᱭ ᱜᱚᱢᱠᱮ ᱱᱟᱦᱟᱜ᱾ ᱦᱳᱭ᱾ ᱟᱪᱪᱷᱟ᱾ ᱟᱫᱚ ᱩᱱᱤ ᱜᱮ ᱡᱚᱛᱚ ᱨᱚᱠᱚᱢ ᱠᱟᱱᱟ, ᱩᱱᱤ ᱥᱟᱶᱛᱮ ᱟᱹᱞᱤᱧ ᱦᱚᱸᱠᱚ ᱥᱟᱞᱟᱜ ᱛᱟᱨᱟ ᱠᱮᱫ ᱵᱮᱱᱟ᱾ ᱦᱳᱭ, ᱦᱳᱭ᱾ ᱟᱫᱚ ᱱᱚᱣᱟ ᱫᱚ ᱱᱟᱦᱟᱜ ᱱᱤᱨᱫᱳᱥᱤ ᱦᱚᱲ ᱛᱟᱦᱮᱸ ᱠᱟᱱᱟ᱾ ᱦᱳᱭ, ᱦᱳᱭ᱾ ᱱᱤᱨᱫᱳᱥᱤ ᱮᱠᱫᱚᱢ ᱯᱩᱨᱟᱹ ᱪᱮᱫ ᱦᱚᱸ ᱵᱟᱝ, ᱫᱳᱥᱤ ᱜᱮ ᱵᱟᱹᱱᱩᱜ ᱞᱤᱧᱟ ᱟᱹᱞᱤᱧ ᱫᱚ᱾ ᱟᱫᱚ ᱟᱡ ᱥᱟᱞᱟᱜ ᱛᱮ ᱫᱳᱥᱤ᱾ ᱠᱩᱢᱵᱽᱲᱩ ᱥᱟᱞᱟᱜ ᱞᱤᱧ ᱴᱷᱟᱶ ᱮᱱᱟ, ᱢᱟᱱᱮ ᱟᱹᱞᱤᱧ ᱦᱚᱸ ᱠᱩᱢᱵᱽᱲᱩ ᱜᱮ᱾ ᱠᱩᱢᱵᱽᱲᱩ ᱜᱮ ᱱᱟᱦᱟᱜ, ᱦᱳᱭ᱾ ᱦᱮᱸ ᱥᱮ ᱵᱟᱝᱟ? ᱦᱳᱭ, ᱚᱱᱟ ᱡᱚᱠᱷᱚᱱ ᱦᱟᱸᱜ ᱠᱚ ᱥᱟᱵ ᱟᱠᱟᱫ ᱵᱚᱱᱟ ᱱᱟᱦᱟᱜ, ᱦᱳᱭ, ᱦᱳᱭ᱾ ᱮᱱᱠᱷᱟᱱ ᱚᱱᱟ ᱜᱮᱵᱚ ᱢᱮᱱᱟ ᱦᱟᱸᱜ, ᱦᱳᱭ᱾ ᱡᱟᱦᱟᱱᱟᱜ ᱵᱟᱵᱚ ᱢᱮᱱᱟ᱾ ᱡᱩᱫᱤ ᱚᱱᱟ ᱨᱮ ᱵᱟᱠᱚ ᱥᱟᱞᱟᱜ ᱠᱮᱵᱚᱱᱟ, ᱮᱱᱠᱷᱟᱱ ᱵᱚ ᱢᱮᱱᱟ, "ᱵᱟᱝᱟ, ᱟᱞᱮᱭᱟᱜ ᱫᱚ ᱦᱟᱸᱜ ᱢᱟᱱᱮ ᱴᱷᱤᱠ ᱜᱮᱠᱚ ᱢᱚᱱᱮ ᱟᱠᱟᱫ ᱞᱮᱭᱟ᱾" ᱟᱫᱚ ᱡᱚᱠᱷᱚᱱ ᱦᱟᱸᱜ ᱠᱩᱢᱵᱽᱲᱩ ᱥᱟᱞᱟᱜ ᱵᱤᱱ ᱪᱟᱞᱟᱣ ᱟᱠᱟᱱᱟ ᱱᱟᱦᱟᱜ, ᱦᱚᱸ᱾ ᱟᱫᱚ ᱱᱚᱜᱼᱚ ᱱᱚᱣᱟ ᱜᱮ ᱟᱞᱮ ᱦᱚᱸ ᱥᱟᱹᱨᱤ ᱠᱟᱛᱷᱟ ᱵᱟᱞᱮ ᱵᱟᱲᱟᱭ ᱫᱟᱲᱮᱭᱟᱜ ᱠᱟᱱ ᱛᱟᱦᱮᱱᱟ, ᱵᱟᱞᱮ ᱢᱮᱱ ᱵᱩᱴᱟᱹ ᱫᱟᱲᱮᱭᱟᱜ ᱠᱟᱱᱟ᱾ ᱥᱟᱹᱨᱤ ᱠᱟᱛᱷᱟ ᱵᱟᱠᱚ ᱞᱟᱹᱭ ᱟᱠᱚ ᱠᱟᱱᱟ ᱡᱮ ᱞᱮ ᱱᱚᱝᱠᱟ ᱟᱠᱟᱫ ᱠᱚᱣᱟ, ᱱᱚᱝᱠᱟ ᱟᱠᱟᱫ ᱠᱚᱣᱟ ᱞᱮ, ᱩᱱᱠᱩ ᱵᱟᱠᱚ ᱠᱩᱞᱤ ᱵᱟᱲᱟ ᱧᱚᱜ ᱟᱠᱟᱫ ᱠᱚᱣᱟ᱾ ᱟᱫᱚ ᱚᱱᱟ ᱢᱟ ᱱᱟᱦᱟᱜ, ᱥᱟᱹᱨᱤ ᱠᱟᱛᱷᱟ ᱢᱟᱠᱚ ᱞᱟᱹᱭᱟ᱾ ᱟᱫᱚ ᱚᱱᱟ ᱢᱟ ᱱᱟᱦᱟᱜ, ᱪᱮᱫ ᱞᱤᱧ ᱢᱮᱱᱟ, ᱛᱮᱦᱮᱧ ᱡᱩᱫᱤ ᱟᱹᱞᱤᱧ ᱵᱷᱤᱛᱨᱤ ᱨᱮ ᱡᱟᱦᱟᱸᱭ ᱥᱟᱞᱟᱜ ᱞᱤᱧ ᱱᱮᱭᱟᱣ ᱠᱚᱣᱟ, ᱛᱮᱦᱮᱧ ᱟᱹᱞᱤᱧ ᱵᱤᱱ ᱠᱩᱞᱤ ᱞᱤᱧᱟ ᱱᱟᱦᱟᱜ, ᱮᱱᱠᱷᱟᱱ ᱟᱹᱞᱤᱧ ᱫᱚ ᱦᱟᱸᱜ ᱟᱹᱞᱤᱧᱟᱜ ᱞᱮᱠᱟ ᱦᱟᱸᱜ ᱞᱤᱧ ᱞᱟᱹᱭᱟ᱾ ᱡᱮᱢᱚᱱ ᱟᱹᱞᱤᱧ ᱜᱟᱹᱞᱛᱤ ᱟᱠᱟᱫ ᱨᱮᱦᱚᱸ ᱟᱹᱞᱤᱧ ᱫᱚ ᱦᱟᱸᱜ ᱵᱮᱥ ᱜᱮᱞᱤᱧ ᱞᱟᱹᱭᱟᱹᱜᱚᱜᱼᱟ᱾ ᱟᱨ ᱛᱮᱦᱮᱧ ᱟᱨ ᱢᱤᱫ ᱦᱚᱲ ᱡᱟᱦᱟᱸᱭ ᱟᱹᱞᱤᱧ ᱥᱟᱞᱟᱜ ᱱᱮᱭᱟᱣ ᱠᱟᱱᱟ, ᱩᱱᱤ ᱦᱚᱸ ᱦᱟᱸᱜ ᱟᱡᱟᱜ ᱫᱚ ᱟᱡᱟᱜ ᱞᱮᱠᱟ ᱜᱮ ᱞᱟᱹᱭᱟᱭ᱾ ᱟᱨ ᱡᱟᱦᱟᱸ ᱵᱚ ᱢᱮᱱᱟ, ᱱᱤᱡᱮᱨ ᱦᱚᱯᱚᱱ ᱮᱨᱟ ᱫᱚ ᱦᱟᱸᱜ ᱵᱟᱢ ᱫᱩᱥᱟᱹᱣᱮᱭᱟ ᱞᱮᱠᱟᱱ ᱠᱟᱛᱷᱟ ᱱᱟᱦᱟᱜ᱾ ᱦᱳᱭ᱾ ᱟᱭᱳ ᱦᱚᱸᱢ ᱫᱩᱥᱟᱹᱣᱮᱭᱟ, ᱵᱟᱵᱟ ᱦᱚᱸᱢ ᱫᱩᱥᱟᱹᱣᱮᱭᱟ, ᱦᱚᱯᱚᱱ ᱮᱨᱟ ᱦᱚᱸ᱾ ᱵᱷᱩᱞ ᱨᱮᱫᱚ ᱵᱷᱩᱞ ᱜᱤᱧ ᱫᱩᱥᱟᱹᱭᱟ᱾ ᱟᱫᱚ ᱚᱱᱟ, ᱩᱱᱤ ᱫᱚ ᱠᱷᱮᱢᱟ ᱫᱚ ᱵᱟᱹᱧ ᱮᱢᱟᱭᱟ᱾ ᱟᱫᱚ ᱚᱱᱟ ᱢᱟ ᱜᱚᱢᱠᱮ, ᱚᱱᱟ ᱞᱟᱹᱜᱤᱫ ᱛᱮ ᱢᱤᱫ ᱦᱚᱲ ᱫᱩᱥᱤ ᱠᱟᱱᱟ, ᱟᱞᱮ ᱦᱚᱸᱞᱮ ᱫᱩᱥᱤ᱾ ᱟᱫᱚ ᱚᱱᱟ ᱢᱟ ᱟᱯᱮ ᱦᱚᱸ ᱴᱷᱤᱠᱟᱹ ᱠᱟᱜ ᱯᱮ, ᱱᱩᱠᱩ ᱦᱚᱸᱠᱚ ᱫᱩᱥᱤ ᱜᱮᱭᱟ᱾ ᱚᱱᱟ ᱠᱚ ᱱᱚᱣᱟ ᱫᱚ ᱪᱟᱞᱟᱜᱼᱟ᱾ ᱟᱹᱞᱤᱧ ᱠᱩᱢᱵᱽᱲᱩ ᱥᱟᱞᱟᱜ ᱞᱤᱧ ᱡᱚᱴᱟᱣ ᱟᱠᱟᱱᱟ, ᱚᱱᱟ ᱞᱤᱧ ᱟᱹᱜᱩ ᱟᱠᱟᱫ ᱜᱮᱭᱟ᱾ ᱦᱳᱭ, ᱟᱫᱚ ᱚᱱᱟ ᱢᱟ ᱚᱱᱠᱟ ᱠᱟᱱ ᱜᱮ᱾ ᱟᱫᱚ ᱩᱱᱠᱤᱱ ᱫᱚ ᱢᱤᱫᱴᱷᱮᱱ ᱥᱟᱢᱴᱟ ᱥᱟᱹᱴᱤ ᱠᱤᱱ ᱮᱱᱟᱝ ᱜᱮ ᱱᱟᱦᱟᱜ ᱥᱟᱹᱨᱤ ᱠᱟᱛᱷᱟ ᱫᱚ ᱯᱚᱴᱠᱚᱡ ᱚᱰᱚᱠᱚᱜᱼᱟ, ᱚᱱᱠᱟ ᱞᱤᱧ ᱩᱭᱦᱟᱹᱨᱟ᱾ ᱦᱳᱭ, ᱦᱳᱭ᱾ ᱟᱪᱪᱷᱟ, ᱴᱷᱤᱠ ᱜᱮᱭᱟ ᱜᱚᱢᱠᱮ, ᱵᱟᱲᱟᱭ ᱡᱮᱢᱚᱱ ᱯᱮ᱾ ᱪᱚᱞᱚ᱾